ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱛᱮᱦᱮᱧᱟᱜ ᱵᱷᱤᱰᱤᱭᱳ ᱨᱮ ᱥᱮᱬᱟᱭᱟᱵᱚ, ᱟᱯᱮ ᱡᱟᱦᱟᱸ ᱪᱮᱱᱮᱞ ᱟᱲᱟᱜ ᱠᱟᱫᱟ ᱯᱮ, ᱚᱱᱟ ᱠᱟᱹᱴᱤᱡ ᱜᱤᱫᱽᱨᱟᱹ ᱞᱟᱹᱜᱤᱫ ᱪᱮᱱᱮᱞ ᱟᱲᱟᱜ ᱠᱟᱫᱟ ᱯᱮ ᱥᱮ ᱡᱷᱚᱛᱚ ᱦᱚᱲ ᱞᱟᱹᱜᱤᱫ ᱪᱮᱱᱮᱞ ᱟᱲᱟᱜ ᱠᱟᱫᱟ ᱯᱮ ᱥᱮ ᱟᱯᱮ ᱪᱮᱱᱮᱞ ᱥᱮᱬᱟ ᱦᱚᱲ ᱞᱟᱹᱜᱤᱫ ᱟᱲᱟᱜ ᱠᱟᱫᱟ ᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮᱭᱟ᱾ ᱟᱯᱮ ᱡᱟᱦᱟᱸ ᱪᱮᱱᱮᱞ ᱟᱲᱟᱜ ᱠᱟᱫᱟ ᱯᱮ, ᱟᱯᱮ ᱪᱮᱱᱮᱞ ᱨᱮ ᱚᱠᱟ ᱥᱮᱵᱷ ᱟᱯᱮ, ᱭᱮᱥ ᱢᱮᱰ ᱯᱷᱚᱨ ᱠᱤᱰ ᱥᱮ ᱱᱳ ᱢᱮᱰ ᱯᱷᱚᱨ ᱠᱤᱰ, ᱚᱱᱟ ᱠᱚ ᱥᱮᱵᱷ ᱟᱯᱮ᱾ ᱡᱟᱦᱟᱸᱭ ᱥᱮᱵᱷ ᱵᱟᱝ ᱯᱮ ᱵᱟᱲᱟᱭᱟ, ᱛᱟᱦᱚᱞᱮ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜ ᱯᱮ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ᱾ ᱵᱷᱤᱰᱤᱭᱳ ᱡᱚᱨᱩᱨ ᱮᱱᱰ ᱛᱟᱠ ᱧᱮᱞ ᱛᱟᱵᱚᱱ ᱯᱮ᱾ ᱛᱮᱦᱮᱧᱟᱜ ᱱᱤᱭᱟᱹ ᱵᱷᱤᱰᱤᱭᱳ ᱨᱮᱜᱮᱧ ᱥᱮᱬᱟ ᱟᱯᱮᱭᱟ ᱪᱮᱫ ᱞᱮᱠᱟ ᱠᱟᱛᱮ ᱟᱯᱮᱭᱟᱜ ᱪᱮᱱᱮᱞ ᱨᱮ ᱭᱮᱥ ᱢᱮᱰ ᱯᱷᱚᱨ ᱠᱤᱰ ᱥᱮ ᱱᱳ ᱢᱮᱰ ᱯᱷᱚᱨ ᱠᱤᱰ ᱥᱮᱴᱤᱝ ᱚᱱ ᱟᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome back ᱜᱟᱛᱮ ᱠᱚ, ᱱᱤᱛᱚᱜ ᱫᱚ ᱟᱯᱮ ᱟᱯᱮ ᱢᱳᱵᱟᱭᱤᱞ ᱨᱮ ᱦᱤᱡᱩᱜ ᱯᱮ, ᱢᱳᱵᱟᱭᱤᱞ ᱨᱮ ᱦᱮᱡ ᱠᱟᱛᱮ ᱠᱨᱳᱢ ᱵᱨᱟᱣᱡᱟᱨ ᱞᱟᱲᱟᱭ ᱯᱮ᱾ ᱤᱧ ᱠᱨᱳᱢ ᱵᱨᱟᱣᱡᱟᱨ ᱞᱟᱲᱟᱭ ᱫᱤᱱ, ᱠᱨᱳᱢ ᱵᱨᱟᱣᱡᱟᱨ ᱞᱟᱲᱟ ᱠᱟᱛᱮ ᱟᱯᱮ ᱰᱮᱥᱠᱴᱚᱯ ᱢᱳᱰ ᱚᱱ ᱜᱚᱫ ᱠᱟᱜ ᱯᱮ, ᱴᱷᱤᱠ ᱟᱪᱷᱮ? ᱱᱚᱣᱟ ᱰᱮᱥᱠᱴᱚᱯ ᱥᱟᱭᱤᱴ, ᱚᱱᱟ ᱰᱮᱥᱠᱴᱚᱯ ᱥᱟᱭᱤᱴ ᱠᱚ ᱡᱩᱫᱤ ᱴᱷᱤᱠ ᱢᱟᱨᱠ ᱠᱚᱨᱟ ᱵᱟᱹᱪᱩᱜ ᱛᱟᱯᱮᱭᱟ, ᱟᱯᱮ ᱰᱮᱥᱠᱴᱚᱯ ᱥᱟᱭᱤᱴ ᱴᱷᱤᱠ ᱢᱟᱨᱠ ᱠᱚᱨᱟ ᱜᱚᱫ ᱠᱟᱜ ᱯᱮ, ᱴᱷᱤᱠ ᱜᱮᱭᱟ? ᱰᱮᱥᱠᱴᱚᱯ ᱥᱟᱭᱤᱴ ᱠᱚᱨᱟ ᱠᱟᱛᱮ ᱟᱫᱚ ᱤᱭᱩᱴᱩᱵᱽ ᱨᱮ ᱦᱤᱡᱩᱜ ᱯᱮ ᱰᱟᱭᱨᱮᱠᱴ, ᱴᱷᱤᱠ ᱟᱪᱷᱮ? ᱤᱭᱩᱴᱩᱵᱽ ᱞᱚᱜᱤᱱ ᱟᱯᱮ, ᱵᱟᱠᱷᱟᱱ youtube.com ᱚᱞ ᱟᱯᱮ, ᱛᱟᱨᱯᱚᱨᱮ ᱦᱤᱡᱩᱜ ᱯᱮ᱾ ᱛᱚ ᱤᱭᱩᱴᱩᱵᱽ ᱞᱟᱲᱟ ᱞᱮᱠᱷᱟᱱ ᱚᱱᱮ ᱚᱱᱠᱟ ᱤᱱᱴᱟᱨᱯᱷᱮᱥ ᱦᱤᱡᱩᱜᱼᱟ᱾ ᱛᱚ ᱦᱮᱡ ᱯᱚᱨ ᱮᱵᱟᱨᱮ ᱪᱤᱠᱟᱹᱭᱟᱯᱮ, ᱚᱱᱟ ᱡᱚᱡᱚᱢ ᱥᱮᱫ ᱨᱮ, ᱚᱱᱮ ᱮᱠᱵᱟᱨᱮ ᱡᱚᱡᱚᱢ ᱥᱮᱫ ᱨᱮ ᱚᱱᱟ ᱠᱚᱬ ᱨᱮ ᱧᱮᱞ ᱯᱮ, ᱚᱱᱟ ᱠᱚᱬ ᱨᱮ, ᱮᱠᱵᱟᱨᱮ ᱚᱱᱟ ᱠᱚᱬ ᱨᱮ ᱪᱮᱱᱮᱞ ᱟᱭᱠᱚᱱ ᱧᱮᱞ ᱧᱟᱢ ᱯᱮ, ᱚᱱᱮ ᱚᱱᱟ ᱪᱮᱱᱮᱞ ᱟᱭᱠᱚᱱ, ᱚᱱᱮ ᱚᱱᱟᱴᱟᱜ, ᱚᱱᱮ ᱚᱸᱰᱮ ᱴᱷᱮᱱ ᱠᱞᱤᱠ ᱟᱯᱮ, ᱴᱷᱤᱠ ᱜᱮᱭᱟ? ᱚᱱᱮ ᱚᱸᱰᱮ ᱴᱷᱮᱱ ᱠᱞᱤᱠ ᱟᱯᱮ᱾ ᱠᱞᱤᱠ ᱯᱚᱨ ᱮᱵᱟᱨᱮ ᱦᱤᱡᱩᱜ ᱟᱯᱮ ᱚᱠᱟᱨᱮ? ᱮᱵᱟᱨᱮ ᱦᱤᱡᱩᱜ ᱟᱯᱮ ᱚᱠᱟᱨᱮ ᱞᱟᱹᱭ ᱢᱮᱥᱮ? ᱚᱱᱮ ᱤᱭᱩᱴᱩᱵᱽ ᱥᱴᱩᱰᱤᱭᱳ, ᱤᱭᱩᱴᱩᱵᱽ ᱥᱴᱩᱰᱤᱭᱳ ᱨᱮ ᱦᱤᱡᱩᱜ ᱟᱯᱮ, ᱴᱷᱤᱠ ᱜᱮᱭᱟ? ᱱᱚᱰᱮ ᱤᱭᱩᱴᱩᱵᱽ ᱥᱴᱩᱰᱤᱭᱳ ᱨᱮᱧ ᱴᱤᱯᱟᱹᱣ ᱟᱯᱮ ᱠᱟᱱᱟ᱾ ᱛᱚ ᱧᱮᱞ ᱧᱟᱢᱮᱫ ᱯᱮ ᱤᱭᱩᱴᱩᱵᱽ ᱥᱴᱩᱰᱤᱭᱳ ᱨᱮ ᱦᱤᱡᱩᱜ ᱞᱟᱲᱟᱜ ᱠᱟᱱᱟ᱾ ᱛᱚ ᱱᱚᱰᱮ ᱞᱟᱲᱟ ᱯᱚᱨ ᱮᱠᱵᱟᱨᱮ ᱡᱚᱛᱚ ᱠᱷᱚᱱᱟᱜ ᱞᱟᱛᱟᱨ ᱧᱮᱞ ᱯᱮ, ᱡᱚᱛᱚ ᱠᱷᱚᱱᱟᱜ ᱞᱟᱛᱟᱨ, ᱮᱠᱵᱟᱨᱮ ᱡᱚᱛᱚ ᱠᱷᱚᱱᱟᱜ ᱞᱟᱛᱟᱨ ᱡᱩᱢ ᱠᱟᱛᱮᱧ ᱫᱮᱠᱷᱟᱣ ᱟᱯᱮ ᱠᱟᱱᱟ᱾ ᱛᱚ ᱯᱷᱨᱮᱱᱰ, ᱚᱠᱟᱭᱮᱱᱟ ᱥᱮᱴᱤᱝ, ᱚᱠᱟᱭᱮᱱᱟ? ᱚᱱᱮ ᱛᱟᱨᱟ, ᱚᱱᱮ ᱛᱟᱨᱟ ᱥᱮᱴᱤᱝ, ᱚᱱᱮ ᱚᱱᱟ ᱥᱮᱴᱤᱝ, ᱚᱱᱮ ᱚᱱᱟ ᱥᱮᱴᱤᱝ ᱨᱮ ᱦᱤᱡᱩᱜ ᱟᱯᱮ, ᱴᱷᱤᱠ ᱜᱮᱭᱟ? ᱚᱱᱮ ᱚᱱᱟ ᱥᱮᱴᱤᱝ ᱨᱮ ᱦᱤᱡᱩᱜ ᱟᱯᱮ, ᱞᱟᱛᱟᱨ ᱨᱮ ᱮᱠᱵᱟᱨᱮ ᱡᱚᱛᱚ ᱠᱷᱚᱱᱟᱜ ᱞᱟᱛᱟᱨ ᱨᱮ ᱥᱮᱴᱤᱝ ᱨᱮ ᱧᱮᱞ ᱧᱟᱢ ᱯᱮ, ᱤᱧ ᱦᱚᱯᱚᱱᱤᱡ ᱟᱹᱧ᱾ ᱛᱚ ᱚᱱᱮ ᱚᱱᱟ ᱥᱮᱴᱤᱝ ᱨᱮ ᱦᱤᱡᱩᱜ ᱟᱯᱮ, ᱥᱮᱴᱤᱝ ᱱᱚᱰᱮ ᱞᱟᱲᱟ ᱜᱚᱫ ᱠᱟᱜ ᱯᱮ, ᱴᱷᱤᱠ ᱜᱮᱭᱟ? ᱤᱧ ᱴᱤᱯᱟᱹᱣ ᱮᱫᱟᱹᱧ, ᱮᱵᱟᱨᱮ ᱴᱤᱯᱟᱹᱣ ᱚᱱᱟ ᱠᱚ ᱡᱩᱢ ᱟᱯᱮ ᱠᱟᱹᱱᱟᱹᱧ᱾ ᱛᱚ ᱞᱟᱲᱟ ᱯᱚᱨ ᱧᱮᱞ ᱯᱮ, ᱦᱤᱡᱩᱜ ᱟᱯᱮ, ᱛᱚ ᱧᱮᱞ ᱧᱟᱢ ᱯᱮ ᱤᱧ ᱞᱟᱲᱟᱭᱮᱫᱟᱹᱧ᱾ ᱛᱚ ᱦᱮᱡ ᱯᱚᱨ ᱮᱵᱟᱨᱮ ᱟᱯᱮ ᱪᱤᱠᱟᱹᱭᱟᱯᱮ, ᱚᱱᱮ ᱚᱱᱟ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ? ᱚᱱᱟ ᱪᱮᱱᱮᱞ ᱨᱮ ᱴᱤᱯᱟᱹᱭᱟᱯᱮ, ᱴᱷᱤᱠ ᱜᱮᱭᱟ? ᱪᱮᱱᱮᱞ ᱨᱮ ᱴᱤᱯᱟᱹᱭᱟᱯᱮ, ᱴᱷᱤᱠ ᱜᱮᱭᱟ? ᱱᱚᱰᱮ ᱪᱮᱱᱮᱞ ᱨᱮᱧ ᱴᱤᱯᱟᱹ ᱠᱮᱫᱟ᱾ ᱟᱯᱮ ᱱᱚᱝᱠᱟ ᱜᱮ ᱪᱮᱱᱮᱞ ᱨᱮ ᱤᱧ ᱡᱩᱢ ᱠᱟᱛᱮᱧ ᱫᱮᱠᱷᱟᱣ ᱟᱯᱮ ᱠᱟᱱᱟ, ᱡᱟᱛᱮ ᱟᱯᱮ ᱵᱩᱡᱷᱟᱹᱣ ᱫᱟᱲᱮᱭᱟᱜ ᱢᱟᱯᱮ᱾ ᱪᱮᱱᱮᱞ ᱨᱮᱧ ᱴᱤᱯᱟᱹ ᱠᱮᱫᱟ, ᱮᱵᱟᱨᱮ ᱠᱟᱹᱡ ᱦᱚᱯᱚᱱ ᱟᱯᱮ, ᱮᱵᱟᱨᱮ ᱱᱚᱛᱮ ᱠᱟᱹᱡ ᱜᱚᱦᱚᱲ ᱟᱯᱮ᱾ ᱪᱮᱱᱮᱞ ᱨᱮ ᱴᱤᱯᱟᱹ ᱯᱚᱨ ᱧᱮᱞ ᱯᱮ, ᱤᱧ ᱫᱮᱠᱷᱟᱣ ᱟᱯᱮ ᱠᱟᱹᱱᱟᱹᱧ ᱡᱩᱢ ᱠᱟᱛᱮ᱾ ᱛᱚ ᱫᱮᱠᱷᱟᱣ ᱟᱯᱮ ᱠᱟᱱᱟ᱾ ᱮᱵᱟᱨᱮ ᱟᱯᱮ ᱮᱰᱵᱷᱟᱱᱥ ᱥᱮᱴᱤᱝ ᱨᱮ ᱦᱤᱡᱩᱜ ᱟᱯᱮ, ᱴᱷᱤᱠ ᱜᱮᱭᱟ᱾ ᱯᱷᱨᱮᱱᱰ, ᱥᱚᱨᱤ, ᱩᱞᱴᱟᱹ ᱴᱤᱯᱟᱹ ᱦᱩᱭ ᱠᱟᱱᱟ᱾ ᱮᱵᱟᱨᱮ ᱧᱮᱞ ᱯᱮ, ᱚᱱᱮ ᱚᱱᱟ ᱮᱰᱵᱷᱟᱱᱥ ᱥᱮᱴᱤᱝ ᱨᱮ ᱦᱤᱡᱩᱜ ᱟᱯᱮ, ᱴᱷᱤᱠ ᱜᱮᱭᱟ᱾ ᱤᱧ ᱟᱨ ᱠᱚ ᱡᱩᱢ ᱠᱟᱛᱮᱧ ᱫᱮᱠᱷᱟᱣ ᱟᱯᱮ ᱠᱟᱱᱟ, ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ ᱯᱮ᱾ ᱛᱚ ᱚᱱᱮ ᱚᱱᱟ ᱮᱰᱵᱷᱟᱱᱥ ᱥᱮᱴᱤᱝ ᱨᱮ ᱦᱤᱡᱩᱜ ᱟᱯᱮ, ᱴᱷᱤᱠ ᱜᱮᱭᱟ᱾ ᱚᱱᱟ ᱮᱰᱵᱷᱟᱱᱥ ᱥᱮᱴᱤᱝ ᱚᱞ ᱢᱮᱱᱟᱜᱼᱟ ᱥᱮ, ᱱᱚᱰᱮ ᱦᱤᱡᱩᱜ ᱟᱯᱮ, ᱴᱷᱤᱠ ᱜᱮᱭᱟ᱾ ᱱᱚᱰᱮ ᱦᱮᱡ ᱯᱚᱨ ᱠᱞᱤᱠ ᱜᱚᱫ ᱠᱟᱜ ᱯᱮ᱾ ᱱᱚᱰᱮ ᱦᱮᱡ ᱯᱚᱨ ᱠᱞᱤᱠ ᱦᱩᱭᱩᱜᱼᱟ᱾ ᱮᱵᱟᱨ ᱠᱞᱤᱠ ᱞᱮᱠᱷᱟᱱ ᱤᱧ ᱦᱚᱯᱚᱱᱮᱜ ᱟᱹᱧ᱾ ᱛᱚ ᱦᱚᱯᱚᱱᱮᱜ ᱟᱹᱧ, ᱧᱮᱞ ᱯᱮ, ᱦᱚᱯᱚᱱᱮᱜ ᱟᱹᱧ᱾ ᱧᱮᱞ ᱯᱮ, ᱠᱞᱤᱠ ᱯᱚᱨ ᱧᱮᱞ ᱯᱮ, ᱚᱱᱮ ᱚᱞ ᱢᱮᱱᱟᱜᱼᱟ ᱱᱚᱰᱮ, ᱧᱮᱞ ᱯᱮ, ᱧᱮᱞ ᱯᱮ ᱱᱚᱰᱮ ᱚᱱᱮ, "Do you want to set your channel as made for kids?" ᱚᱱᱮ ᱚᱞ ᱢᱮᱱᱟᱜᱼᱟ ᱱᱚᱰᱮ, ᱧᱮᱞ ᱯᱮ, ᱚᱱᱮ ᱚᱸᱰᱮ ᱟᱯᱮ ᱯᱷᱟᱲᱟ ᱠᱟᱛᱮ "What content made for kids?" ᱟᱢ ᱠᱤ ᱠᱟᱹᱴᱤᱡ ᱜᱤᱫᱽᱨᱟᱹ ᱞᱟᱹᱜᱤᱫ ᱪᱮᱱᱮᱞ ᱞᱟᱲᱟ ᱠᱟᱫᱟᱢ, ᱚᱱᱟ ᱯᱷᱟᱲᱟᱜ ᱠᱟᱱᱟᱢ? ᱛᱚ ᱚᱱᱮ ᱚᱱᱟᱴᱟᱜ ᱧᱮᱞ ᱠᱚ, ᱚᱱᱟ ᱯᱷᱟᱲᱟ ᱠᱟᱛᱮ ᱚᱱᱟ ᱪᱮᱫ ᱨᱩᱞ ᱠᱚ ᱢᱮᱱᱟᱜᱼᱟ, ᱱᱚᱣᱟ ᱤᱭᱩᱡᱽ ᱫᱟᱲᱮᱭᱟᱜᱼᱟ ᱯᱮ᱾ ᱛᱟᱨᱯᱚᱨᱮ ᱧᱮᱞ ᱯᱮ ᱱᱚᱰᱮ, ᱟᱢ ᱡᱩᱫᱤ ᱠᱟᱹᱴᱤᱡ ᱜᱤᱫᱽᱨᱟᱹ ᱞᱟᱹᱜᱤᱫ ᱪᱮᱱᱮᱞ ᱞᱟᱲᱟ ᱠᱟᱫᱟᱢ, ᱛᱟᱦᱚᱞᱮ ᱯᱨᱚᱛᱷᱚᱢ ᱨᱮᱱᱟᱜ ᱜᱮ ᱴᱷᱤᱠ, ᱯᱷᱟᱥᱴ ᱨᱮᱱᱟᱜ ᱜᱮ ᱴᱷᱤᱠ ᱢᱟᱨᱠ ᱠᱚᱨᱟᱣ ᱦᱩᱭᱩᱜ ᱛᱟᱢᱟ᱾ "Yes, set this channel as made for kids. I always upload content that made for children." ᱟᱢ ᱢᱟᱱᱮ, ᱟᱢ ᱡᱩᱫᱤ ᱠᱟᱹᱴᱤᱡ ᱜᱤᱫᱽᱨᱟᱹ ᱞᱟᱹᱜᱤᱫ ᱪᱮᱱᱮᱞ ᱞᱟᱲᱟ ᱠᱟᱫᱟᱢ, ᱠᱟᱹᱴᱤᱡ ᱜᱤᱫᱽᱨᱟᱹ ᱞᱟᱹᱜᱤᱫ ᱠᱟᱨᱴᱩᱱ ᱵᱷᱤᱰᱤᱭᱳ ᱠᱚ ᱛᱮᱭᱟᱨ ᱜᱮᱭᱟᱢ, ᱠᱟᱹᱴᱤᱡ ᱜᱤᱫᱽᱨᱟᱹ ᱞᱟᱹᱜᱤᱫ ᱪᱮᱱᱮᱞ ᱞᱟᱲᱟ ᱠᱟᱫᱟᱢ, ᱛᱚ ᱟᱢ ᱯᱷᱟᱥᱴ ᱨᱮᱱᱟᱜ ᱜᱮ ᱠᱚᱨᱟᱣ ᱦᱩᱭᱩᱜ ᱛᱟᱢᱟ᱾ ᱟᱢ ᱡᱩᱫᱤ ᱠᱟᱹᱴᱤᱡ ᱜᱤᱫᱽᱨᱟᱹ ᱞᱟᱹᱜᱤᱫ ᱪᱮᱱᱮᱞ ᱵᱟᱝ ᱞᱟᱲᱟ ᱠᱟᱫᱟᱢ, ᱟᱢ ᱡᱩᱫᱤ ᱮᱢᱱᱤ ᱡᱟᱥᱴ ᱮᱱᱴᱟᱨᱴᱮᱱᱢᱮᱱᱴ, ᱯᱷᱟᱱᱤ, ᱥᱮᱬᱟ ᱦᱚᱲ ᱟᱢᱟᱜ ᱪᱮᱱᱮᱞ ᱨᱮᱱᱟᱜ ᱵᱷᱤᱰᱤᱭᱳ ᱠᱚ ᱧᱮᱞ ᱟᱠᱟᱫ, ᱛᱚ ᱟᱢ ᱞᱟᱛᱟᱨ ᱨᱮᱱᱟᱜ ᱠᱚ ᱤᱭᱟᱹᱭᱟᱢ, "No, set this channel as not made for kids", ᱟᱢ ᱱᱚᱣᱟᱴᱟᱜ ᱮᱢ ᱠᱚᱨᱟᱭᱟ, ᱴᱷᱤᱠ ᱜᱮᱭᱟ᱾ ᱚᱱᱮ ᱚᱱᱟ ᱥᱮᱠᱮᱱᱰ ᱨᱮᱱᱟᱜ, ᱚᱱᱟ ᱥᱮᱠᱮᱱᱰ ᱚᱯᱥᱮᱱ ᱨᱮᱱᱟᱜ ᱠᱚᱨᱟᱣ ᱜᱚᱫ ᱠᱟᱢ, ᱴᱷᱤᱠ ᱜᱮᱭᱟ᱾ ᱛᱚ ᱚᱱᱮ ᱚᱱᱟ ᱥᱮᱠᱮᱱᱰ ᱚᱯᱥᱮᱱ ᱨᱮᱱᱟᱜ ᱠᱚᱨᱟᱭᱟᱢ, ᱴᱷᱤᱠ ᱜᱮᱭᱟ᱾ ᱛᱚ ᱱᱚᱰᱮ ᱴᱤᱠ ᱢᱟᱨᱟ ᱜᱚᱫ ᱠᱟᱢ, ᱴᱤᱠ ᱢᱟᱨᱟ ᱠᱟᱛᱮᱫ ᱟᱨ ᱪᱮᱫ ᱚᱠᱟᱨᱮ ᱪᱚᱞᱮ ᱮᱵᱟᱨᱮ ᱚᱱᱟ ᱴᱤᱠ ᱢᱟᱨᱟ ᱠᱮᱫᱟᱢ, ᱵᱮᱥ, ᱴᱤᱠ ᱢᱟᱨᱟ ᱞᱮᱠᱷᱟᱱ ᱜᱮ ᱦᱩᱭᱮᱱ ᱛᱟᱢᱟ᱾ ᱮᱵᱟᱨᱮ ᱱᱚᱰᱮ ᱦᱤᱡᱩᱜ ᱢᱮ, ᱮᱵᱟᱨᱮ ᱧᱮᱞ ᱢᱮ, ᱡᱩᱢ ᱠᱟᱛᱮᱧ ᱫᱮᱠᱷᱟᱣ ᱟᱯᱮ ᱠᱟᱱᱟ᱾ ᱛᱚ ᱮᱵᱟᱨᱮ ᱦᱤᱡᱩᱜ ᱯᱮ ᱚᱱᱟ ᱥᱮᱵᱷ ᱨᱮ, ᱚᱱᱮ ᱚᱱᱟ ᱥᱮᱵᱷ ᱨᱮ, ᱚᱱᱮ ᱚᱱᱟ ᱥᱮᱵᱷ ᱛᱟᱦᱮᱱᱟ, ᱟᱯᱮ ᱥᱮᱵᱷ ᱜᱚᱫ ᱠᱟᱜ ᱯᱮ, ᱴᱷᱤᱠ ᱜᱮᱭᱟ᱾ ᱥᱮᱵᱷ ᱠᱚᱨᱟᱣ ᱞᱮᱠᱷᱟᱱ ᱜᱮ ᱳᱠᱮ ᱮᱱᱟ, ᱧᱮᱞᱟᱢ ᱥᱮᱵᱷ ᱮᱱ᱾ ᱛᱚ ᱥᱮᱴᱤᱝ ᱮᱱ ᱛᱤᱧᱟᱹ, ᱴᱷᱤᱠ ᱜᱮᱭᱟ᱾ ᱥᱮᱴᱤᱝ ᱚᱱᱮ ᱧᱮᱞ ᱧᱟᱢ ᱚᱞ ᱨᱟᱠᱟᱵ ᱠᱟᱱᱟ ᱥᱮᱴᱤᱝ ᱥᱮᱵᱷ᱾ ᱛᱚ ᱱᱚᱝᱠᱟ ᱠᱟᱛᱮ ᱟᱯᱮ ᱥᱮᱴᱤᱝ ᱴᱷᱤᱠ ᱛᱟᱯᱮᱭᱟ ᱯᱮ᱾ ᱟᱯᱮ ᱜᱤᱫᱽᱨᱟᱹ ᱞᱟᱹᱜᱤᱫ ᱪᱮᱱᱮᱞ ᱞᱟᱲᱟ ᱠᱟᱫᱟ ᱯᱮ ᱥᱮ ᱥᱮᱬᱟ ᱦᱚᱲ ᱞᱟᱹᱜᱤᱫ ᱪᱮᱱᱮᱞ ᱞᱟᱲᱟ ᱠᱟᱫᱟ ᱯᱮ, ᱴᱷᱤᱠ ᱜᱮᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾